ᱠᱚ ᱟᱛᱳ ᱜᱟᱶᱛᱟ ᱠᱚ ᱮᱱᱮᱡ ᱪᱟᱞᱟᱜᱼᱟ᱾ ᱤᱥᱠᱮ ᱵᱟᱫ ᱰᱟᱦᱟᱨ ᱨᱮ ᱟᱫᱚ ᱠᱚ, ᱰᱟᱦᱟᱨ ᱨᱮᱠᱚ ᱥᱮᱨᱮᱧᱟ᱾ ᱟᱫᱚ ᱠᱚ ᱢᱮᱱᱟ, "ᱰᱟᱦᱟᱨ ᱨᱮᱫᱚ ᱜᱩᱨᱩ ᱦᱳ ᱦᱮᱥᱟ ᱫᱟᱨᱮ, ᱵᱟᱴᱮ ᱨᱮᱫᱚ ᱜᱩᱨᱩ ᱦᱳ ᱵᱟᱲᱮ ᱫᱟᱨᱮ, ᱦᱮᱥᱟ ᱫᱟᱨᱮ ᱜᱩᱨᱩ ᱫᱚ ᱪᱚᱦᱚᱲᱮ ᱪᱚᱦᱚᱲᱮ, ᱵᱟᱲᱮ ᱫᱟᱨᱮ ᱜᱩᱨᱩ ᱦᱳ ᱦᱤᱯᱤᱲᱮ ᱦᱤᱯᱤᱲᱮ, ᱰᱟᱦᱟᱨ ᱨᱮᱫᱚ ᱦᱳ ᱜᱩᱨᱩ ᱦᱳ ᱦᱮᱥᱟ ᱫᱟᱨᱮ, ᱰᱟᱦᱟᱨ ᱨᱮᱫᱚ ᱜᱩᱨᱩ ᱦᱳ ᱦᱮᱥᱟ ᱫᱟᱨᱮ, ᱵᱟᱴᱮ ᱨᱮᱫᱚ ᱜᱩᱨᱩ ᱦᱳ ᱵᱟᱲᱮ ᱫᱟᱨᱮ, ᱦᱮᱥᱟ ᱫᱟᱨᱮ ᱨᱮᱫᱚ ᱜᱩᱨᱩ ᱦᱳ ᱪᱚᱦᱚᱲᱮ ᱪᱚᱦᱚᱲᱮ, ᱦᱮᱥᱟ ᱫᱟᱨᱮ ᱨᱮᱫᱚ ᱜᱩᱨᱩ ᱦᱳ ᱪᱚᱦᱚᱲᱮ ᱪᱚᱦᱚᱲᱮ, ᱵᱟᱲᱮ ᱫᱟᱨᱮ ᱨᱮᱫᱚ ᱜᱩᱨᱩ ᱦᱳ ᱦᱤᱯᱤᱲᱮ ᱦᱤᱯᱤᱲᱮ᱾" ᱟᱫᱚ ᱱᱩᱠᱩ ᱜᱩᱨᱩ ᱠᱩᱞᱤᱭᱟ, "ᱰᱟᱦᱟᱨ ᱨᱮᱫᱚ ᱜᱩᱨᱩ ᱦᱳ ᱦᱮᱥᱟ ᱫᱟᱨᱮ, ᱰᱟᱦᱟᱨ ᱨᱮᱫᱚ ᱜᱩᱨᱩ ᱦᱳ ᱦᱮᱥᱟ ᱫᱟᱨᱮ, ᱵᱟᱴᱮ ᱨᱮᱫᱚ ᱜᱩᱨᱩ ᱦᱳ ᱵᱟᱲᱮ ᱜᱟᱸᱰᱮ᱾" ᱢᱟᱱᱮ ᱚᱱᱟ ᱫᱟᱨᱮ ᱨᱮᱱᱟᱜ ᱥᱟᱫᱚ ᱪᱤᱠᱟ ᱯᱟᱨᱚᱢᱟ, ᱚᱱᱟ ᱯᱟᱨᱚᱢᱟᱜ ᱠᱚ ᱞᱟᱹᱭᱟ᱾ ᱟᱪᱪᱷᱟ᱾ ᱜᱩᱨᱩ ᱠᱚᱣᱟᱜ ᱠᱟᱱᱟ, ᱚᱱᱟ ᱠᱚ ᱞᱟᱹᱭᱟᱠᱚ᱾ ᱰᱟᱦᱟᱨ ᱨᱮᱫᱚ ᱜᱩᱨᱩ ᱦᱳ ᱦᱮᱥᱟ ᱫᱟᱨᱮ, ᱵᱟᱴᱮ ᱨᱮᱫᱚ ᱜᱩᱨᱩ ᱦᱳ ᱵᱟᱲᱮ ᱫᱟᱨᱮ᱾ ᱦᱮᱥᱟ ᱫᱟᱨᱮ ᱜᱩᱨᱩ ᱦᱳ ᱧᱚᱦᱚᱲᱮ ᱧᱚᱦᱚᱲᱮ, ᱦᱮᱥᱟ ᱫᱟᱨᱮ ᱜᱩᱨᱩ ᱦᱳ ᱧᱚᱦᱚᱲᱮ ᱧᱚᱦᱚᱲᱮ, ᱵᱟᱲᱮ ᱫᱟᱨᱮ ᱜᱩᱨᱩ ᱦᱳ ᱫᱟᱸᱥᱟᱭ ᱨᱮᱫᱚ ᱥᱟᱱᱟᱢ ᱱᱤᱝᱠᱟᱱ ᱜᱮᱭᱟ, ᱴᱷᱤᱠ ᱜᱮᱭᱟ? ᱟᱫᱚ ᱫᱟᱸᱥᱟᱭ ᱫᱚ ᱱᱤᱛᱚᱜ ᱤᱱᱟᱹ ᱞᱟᱝ ᱨᱩᱭᱟ, ᱥᱮᱨᱮᱧ ᱟᱞᱟᱝ᱾ ᱦᱮᱸ, ᱠᱷᱟᱹᱞᱤ ᱞᱟᱝ ᱥᱮᱨᱮᱧᱟ᱾ ᱥᱮᱨᱮᱧᱟ, ᱦᱮᱸ, ᱨᱩ ᱫᱚ ᱤᱱᱠᱟᱱ ᱜᱮᱭᱟ᱾ ᱤᱱᱠᱟᱱ ᱜᱮ, ᱦᱮᱸ᱾ ᱫᱟᱸᱥᱟᱭ ᱨᱮᱭᱟᱜ ᱨᱩ ᱫᱚ ᱤᱱᱠᱟᱱ ᱜᱮᱭᱟ ᱥᱟᱱᱟᱢ᱾ ᱚᱱᱟ ᱱᱚᱛᱮ ᱥᱮᱨᱮᱧ ᱦᱚᱸ ᱟᱭᱢᱟ ᱢᱮᱱᱟᱜᱼᱟ᱾ ᱦᱮᱸ, ᱦᱮᱸ, ᱟᱭᱢᱟ ᱢᱮᱱᱟᱜᱼᱟ᱾ ᱥᱮᱨᱮᱧ ᱫᱚ ᱟᱭᱢᱟ ᱨᱚᱠᱚᱢ ᱠᱚ ᱥᱮᱨᱮᱧᱟ ᱦᱚᱲ, ᱟᱭᱢᱟ ᱨᱚᱠᱚᱢ ᱥᱮᱨᱮᱧ ᱢᱮᱱᱟᱜᱼᱟ᱾ ᱟᱫᱚ ᱛᱤᱱᱟᱹᱜ ᱤᱧ ᱵᱟᱰᱟᱭᱟ, ᱚᱱᱟ ᱫᱚ ᱥᱮᱨᱮᱧ ᱠᱟᱛᱮ ᱤᱧ ᱞᱟᱹᱭ ᱟᱵᱚᱱ ᱠᱟᱱᱟ᱾ ᱛᱩᱢᱫᱟᱜ ᱨᱩ ᱫᱚ ᱫᱟᱸᱥᱟᱭ ᱫᱚ ᱤᱱᱠᱟᱱ ᱜᱮᱭᱟ᱾ ᱦᱮᱸ, ᱤᱱᱠᱟᱱ ᱜᱮᱭᱟ, ᱦᱮᱸ, ᱤᱱᱠᱟᱱ ᱜᱮᱭᱟ, ᱦᱮᱸ᱾ ᱡᱮ ᱥᱮᱨᱮᱧ ᱫᱚ ᱡᱩᱫᱟᱹ ᱡᱩᱫᱟᱹ ᱜᱮᱭᱟ, ᱟᱫᱚ ᱚᱱᱟᱜᱮ ᱫᱤᱥᱟᱹ ᱛᱤᱱᱟᱹᱜ ᱤᱧ ᱫᱤᱥᱟᱹ ᱫᱚᱦᱚᱭᱟ, ᱤᱱᱟᱹᱜ ᱜᱤᱧ ᱛᱮᱦᱮᱧ ᱫᱚᱧ ᱞᱟᱹᱭᱟ᱾ ᱟᱫᱚ ᱤᱱᱟᱹ ᱵᱟᱫ ᱠᱚ ᱥᱮᱨᱮᱧᱟ, ᱢᱤᱫ ᱰᱟᱹᱨ ᱫᱚ ᱦᱤᱥᱟ ᱰᱟᱹᱨ, ᱵᱟᱨ ᱰᱟᱹᱨ ᱫᱚ ᱵᱟᱲᱮ ᱰᱟᱹᱨ, ᱢᱤᱫ ᱰᱟᱹᱨ ᱫᱚ ᱦᱤᱥᱟ ᱰᱟᱹᱨ, ᱵᱟᱨ ᱰᱟᱹᱨ ᱫᱚ ᱵᱟᱲᱮ ᱰᱟᱹᱨ᱾ ᱟᱸᱡᱚᱢ ᱢᱮᱥᱮ ᱠᱟᱹᱢᱨᱩ ᱜᱩᱨᱩ, ᱡᱟᱸᱜᱮᱛ ᱡᱟᱸᱜᱮᱛ ᱵᱚᱸᱜᱟ ᱜᱷᱟᱱᱴᱤ ᱥᱟᱰᱮ ᱠᱟᱱ, ᱡᱚᱛᱚ ᱜᱩᱯᱤᱱ ᱡᱟᱞᱟ ᱨᱮᱠᱚ ᱱᱟᱲᱜᱚ ᱟᱠᱟᱱ, ᱛᱚᱲᱮ ᱜᱚᱨ ᱥᱩᱛᱟᱹᱢ ᱛᱮᱠᱚ ᱱᱟᱲᱜᱚ ᱨᱟᱠᱟᱵ ᱟᱠᱟᱱ᱾ ᱦᱟᱭ ᱦᱟᱭ ᱥᱟᱛᱚ ᱜᱚᱨ ᱥᱩᱛᱟᱹᱢ ᱛᱮᱠᱚ ᱱᱟᱲᱜᱚ ᱨᱟᱠᱟᱵ ᱟᱠᱟᱱ᱾ ᱢᱤᱫ ᱰᱟᱹᱨ ᱫᱚ ᱦᱤᱥᱟ ᱰᱟᱹᱨ, ᱵᱟᱨ ᱰᱟᱹᱨ ᱫᱚ ᱵᱟᱲᱮ ᱰᱟᱹᱨ, ᱢᱤᱫ ᱰᱟᱹᱨ ᱫᱚ ᱦᱤᱥᱟ ᱰᱟᱹᱨ, ᱵᱟᱨ ᱰᱟᱹᱨ ᱫᱚ ᱵᱟᱲᱮ ᱰᱟᱹᱨ᱾ ᱟᱸᱡᱚᱢ ᱢᱮᱥᱮ ᱠᱟᱹᱢᱨᱩ ᱜᱩᱨᱩ, ᱡᱟᱸᱜᱤᱛ ᱡᱟᱸᱜᱤᱛ ᱵᱚᱸᱜᱟ ᱜᱷᱟᱱᱴᱤ ᱥᱟᱰᱮ ᱠᱟᱱ, ᱥᱟᱛᱚ ᱜᱩᱯᱤᱱ ᱡᱟᱞᱟ ᱨᱮᱠᱚ ᱱᱟᱲᱜᱚ ᱟᱠᱟᱱ, ᱛᱚᱲᱮ ᱜᱚᱨ ᱥᱩᱛᱟᱹᱢ ᱛᱮᱠᱚ ᱱᱟᱲᱜᱚ ᱨᱟᱠᱟᱵ ᱟᱠᱟᱱ᱾ ᱵᱩᱡᱽ ᱫᱟ ᱥᱮ ᱵᱟᱝ? ᱵᱩᱡᱽ ᱫᱚᱧ ᱵᱩᱡᱮᱫ ᱜᱮᱭᱟ, ᱟᱫᱚ ᱢᱟᱱᱮ ᱜᱚᱴᱟ ᱜᱮ ᱥᱮᱨᱮᱧᱚᱜ ᱥᱮ? ᱦᱮᱸ, ᱜᱚᱴᱟ ᱨᱮᱜᱮ ᱥᱮᱨᱮᱧ ᱫᱚ ᱜᱚᱴᱟ ᱨᱮᱜᱮ ᱥᱮᱨᱮᱧᱚᱜ ᱠᱟᱱᱟ᱾ ᱟᱫᱚ ᱢᱟᱱᱮ ᱤᱧ ᱫᱚ ᱱᱟᱣᱟ ᱦᱚᱲ ᱛᱚ, ᱟᱫᱚ ᱚᱱᱟᱛᱮ ᱚᱱᱟ ᱥᱚᱸᱜᱮ ᱥᱚᱸᱜᱮ ᱛᱮ ᱵᱟᱹᱧ ᱤᱭᱟᱹ ᱫᱟᱲᱮᱭᱟᱜ ᱠᱟᱱᱟ, ᱥᱮᱨᱮᱧ ᱫᱟᱲᱮᱭᱟᱜ ᱠᱟᱱᱟ᱾ ᱦᱮᱸ, ᱟᱫᱚ ᱚᱱᱟ ᱵᱟᱫ ᱟᱫᱚ ᱠᱚᱲᱟ ᱠᱚᱠᱚ ᱢᱮᱱᱟ, ᱮᱱᱮᱡ ᱠᱚ ᱨᱟᱪᱟ ᱨᱮᱠᱚ ᱮᱱᱮᱡᱼᱟ, ᱟᱫᱚ ᱩᱱᱠᱩ ᱠᱚ ᱢᱮᱱᱟ, ᱫᱮᱱ ᱛᱤᱱᱟᱭᱳ, ᱢᱤᱫ ᱴᱤᱠᱟᱹ ᱥᱤᱸᱫᱩᱨ ᱫᱚ ᱫᱮᱱ ᱛᱤᱧ ᱟᱭᱳ, ᱵᱟᱨ ᱴᱤᱠᱟᱹ ᱠᱟᱡᱟᱨ ᱫᱚ ᱵᱚᱦᱚᱜ ᱪᱚᱴ ᱨᱮ, ᱦᱚᱨᱟᱥᱤ ᱨᱮ ᱢᱟᱨᱟᱝ ᱜᱩᱨᱩᱭ ᱥᱩᱱᱩᱢᱮ ᱥᱤᱸᱫᱩᱨᱟ᱾ ᱦᱟᱭ ᱦᱟᱭ ᱵᱚᱦᱚᱜ ᱪᱚᱴ ᱨᱮ, ᱦᱚᱨᱟᱥᱤ ᱨᱮ ᱢᱟᱨᱟᱝ ᱵᱩᱨᱩᱭ ᱥᱩᱱᱩᱢᱮ ᱥᱤᱸᱫᱩᱨᱟ᱾ ᱫᱮᱱ ᱛᱤᱧ ᱟᱭᱳ ᱢᱤᱫ ᱴᱤᱠᱟᱹ ᱥᱤᱸᱫᱩᱨ ᱫᱚ, ᱫᱮᱱ ᱛᱤᱧ ᱟᱭᱳ ᱵᱟᱨ ᱴᱤᱠᱟᱹ ᱠᱟᱡᱟᱨ ᱫᱚ, ᱵᱚᱦᱚᱜ ᱪᱚᱴ ᱨᱮ, ᱦᱚᱨᱟᱥᱤ ᱨᱮ ᱢᱟᱨᱟᱝ ᱜᱩᱨᱩᱭ ᱥᱩᱱᱩᱢᱮ ᱥᱤᱸᱫᱩᱨᱟ᱾ ᱟᱫᱚ ᱤᱱᱟᱹ ᱵᱟᱫ ᱚᱱᱠᱟ ᱱᱚᱣᱟ ᱥᱩᱱᱩᱢ ᱥᱤᱸᱫᱩᱨ, ᱤᱱᱟᱹ ᱵᱟᱫ ᱟᱨᱦᱚᱸ ᱱᱚᱝᱠᱟ ᱥᱮᱨᱮᱧᱚᱜᱼᱟ᱾ ᱚᱱᱟ ᱠᱚ ᱥᱮᱨᱮᱧᱟ, ᱚᱠᱚᱭᱟᱯᱮ ᱵᱟᱹᱭᱨᱤᱭᱟ ᱫᱟᱥᱤᱧ ᱵᱤᱨᱫᱚᱞᱚᱜ ᱠᱟᱱᱟ ᱫᱚ, ᱢᱟᱱ ᱵᱤᱨ ᱫᱚ ᱦᱟᱥᱟ ᱰᱤᱜᱤᱨᱚ᱾ ᱦᱟᱭ ᱦᱟᱭ ᱢᱟᱱ ᱵᱤᱨ ᱫᱚ, ᱢᱟᱱ ᱵᱤᱨ ᱫᱚ ᱦᱟᱥᱟ ᱰᱤᱜᱤᱨᱚ᱾ ᱚᱠᱚᱭᱟᱯᱮ ᱵᱟᱹᱭᱨᱤᱭᱟ ᱫᱟᱥᱤᱧ ᱵᱤᱨᱫᱚᱞᱚᱜ ᱠᱟᱱ ᱫᱚ, ᱢᱟᱱ ᱵᱤᱨ ᱫᱚ ᱦᱟᱥᱟ ᱰᱤᱜᱤᱨᱚ᱾ ᱥᱤᱧ ᱪᱟᱸᱫᱚᱭ ᱵᱟᱹᱭᱨᱤᱭᱟ ᱫᱟᱥᱤᱧ ᱵᱤᱨᱫᱚᱞᱚᱜ ᱠᱟᱱ ᱫᱚ, ᱢᱟᱱ ᱵᱤᱨ ᱫᱚ ᱦᱟᱥᱟ ᱰᱤᱜᱤᱨᱚ᱾ ᱥᱮᱨᱮᱧ ᱥᱮᱨᱮᱧ ᱛᱮ ᱵᱚᱞᱮ ᱥᱮᱨᱮᱧ ᱪᱟᱞᱟᱜᱼᱟ᱾ ᱥᱮᱨᱮᱧ ᱪᱟᱞᱟᱣ ᱪᱟᱞᱟᱣ ᱛᱮ ᱥᱮᱨᱮᱧ ᱢᱟ ᱮᱱᱛᱮ ᱢᱮᱱ ᱞᱮᱠᱷᱟᱱ ᱟᱭᱢᱟ ᱥᱮᱨᱮᱧ ᱢᱮᱱᱟᱜᱼᱟ᱾ ᱟᱭᱢᱟ ᱥᱮᱨᱮᱧ ᱫᱚ ᱱᱚᱝᱠᱟ, ᱚᱠᱟ ᱫᱚ ᱠᱩᱲᱤ ᱠᱚᱲᱟᱣᱟᱜ ᱥᱮᱨᱮᱧ ᱦᱚᱸ ᱢᱮᱱᱟᱜᱼᱟ᱾ ᱠᱩᱲᱤ ᱠᱚᱲᱟᱣᱟᱜ ᱥᱮᱨᱮᱧ ᱱᱚᱝᱠᱟ ᱠᱚ ᱥᱮᱨᱮᱧᱟ, ᱠᱩᱲᱤ ᱠᱤᱱᱟ ᱞᱟᱲ ᱱᱟᱹᱲᱤ ᱦᱚᱲᱢᱚ ᱛᱟᱵᱮᱱ, ᱠᱩᱲᱤ ᱠᱤᱱᱟ ᱵᱟᱸᱫᱚ ᱱᱟᱹᱲᱤ ᱦᱚᱨᱟᱥᱤ, ᱠᱩᱲᱤ ᱠᱤᱱᱟ ᱱᱟᱵᱮᱱ ᱯᱟᱸᱡᱟ ᱯᱟᱸᱡᱟ ᱛᱮ, ᱠᱩᱲᱤ ᱠᱤᱱᱟ ᱥᱟᱱᱟᱢ ᱠᱟᱥᱚ ᱦᱚᱸᱥᱚᱨ ᱧᱩᱨ᱾ ᱥᱮᱨᱮᱧ ᱛᱤᱱᱟᱹᱜ ᱢᱮᱱᱟᱜᱼᱟ, ᱥᱮᱨᱮᱧ ᱟᱨ ᱮᱱᱮᱡ ᱦᱚᱸ ᱚᱱᱠᱟ ᱡᱩᱫᱟᱹ ᱡᱩᱫᱟᱹ ᱜᱮ ᱢᱮᱱᱟᱜᱼᱟ᱾ ᱚᱱᱟ ᱟᱫᱷᱟᱨ ᱛᱮᱜᱮ ᱢᱮᱱᱟᱜᱼᱟ᱾ ᱦᱮᱸ, ᱥᱮᱨᱮᱧ ᱟᱨ ᱮᱱᱮᱡ ᱫᱚ, ᱟᱫᱚ ᱨᱩ ᱫᱚ ᱢᱤᱫ ᱜᱮ ᱛᱟᱦᱮᱱᱟ, ᱥᱮᱨᱮᱧ ᱟᱨ ᱮᱱᱮᱡ ᱡᱩᱫᱟᱹ ᱡᱩᱫᱟᱹ ᱛᱟᱦᱮᱱᱟ, ᱢᱤᱫ ᱨᱚᱠᱚᱢ ᱡᱩᱫᱟᱹ ᱫᱚ ᱵᱟᱝ ᱛᱟᱦᱮᱱᱟ᱾ ᱜᱤᱫᱤ ᱱᱤᱨᱟᱹᱭ ᱮᱱᱮᱡ ᱦᱚᱸ ᱚᱱᱠᱟ ᱜᱮ ᱢᱮᱱᱟᱜᱼᱟ, ᱮᱠᱫᱚᱢ ᱫᱩᱲᱩᱵ ᱟᱠᱚ ᱚᱱᱠᱟ ᱜᱮ, ᱥᱤᱧ ᱥᱤᱸᱡᱟᱹ ᱡᱟᱹᱵᱤᱨ ᱫᱚ, ᱚᱱᱟ ᱠᱚ ᱥᱮᱨᱮᱧ ᱥᱮ, ᱚᱱᱟ ᱦᱚᱸ ᱱᱚᱝᱠᱟ ᱞᱮᱣᱟ ᱠᱚᱫᱚᱨ ᱚᱱᱠᱟ ᱟᱹᱰᱤ ᱥᱮᱨᱮᱧ ᱮᱱᱮᱡ ᱢᱮᱱᱟᱜᱼᱟ᱾ ᱢᱟᱱᱮ ᱥᱮᱨᱮᱧ ᱞᱮᱠᱟ ᱜᱮ ᱮᱱᱮᱡ ᱦᱚᱸ᱾ ᱦᱳᱭ, ᱮᱱᱮᱡ ᱵᱟᱠᱚ ᱥᱮᱨᱮᱧᱟ, ᱨᱟᱪᱟ ᱨᱮ ᱰᱚᱵᱚᱜ ᱡᱚᱦᱟᱨ ᱟᱠᱚ, ᱪᱟᱞᱟᱜ ᱟᱠᱚ, ᱚᱱᱛᱮ ᱠᱚᱲᱟ ᱠᱚ ᱮᱱᱮᱡ ᱮᱱᱟ, ᱚᱱᱟ ᱠᱚ ᱪᱟᱞᱟᱜ ᱟᱠᱚ, ᱟᱫᱚ ᱠᱚ ᱢᱮᱱᱟ, "ᱞᱚᱴᱟ ᱫᱟᱜ ᱢᱟ ᱪᱤᱦᱤᱞ ᱪᱤᱯᱤᱞ, ᱵᱟᱹᱴᱤ ᱫᱟᱜ ᱦᱚᱸ ᱪᱤᱦᱤᱞ ᱪᱤᱯᱤᱞ, ᱞᱚᱴᱟ ᱫᱟᱜ ᱦᱚᱸ ᱪᱤᱦᱤᱞ ᱪᱤᱯᱤᱞ, ᱵᱟᱹᱴᱤ ᱫᱟᱜ ᱦᱚᱸ ᱪᱤᱦᱤᱞ ᱪᱤᱯᱤᱞ, ᱞᱚᱴᱟ ᱫᱟᱜ ᱦᱚᱸ ᱪᱤᱦᱤᱞ ᱪᱤᱯᱤᱞ, ᱵᱟᱹᱴᱤ ᱫᱟᱜ ᱦᱚᱸ ᱪᱤᱦᱤᱞ ᱪᱤᱯᱤᱞ, ᱫᱩᱣᱟᱹᱨᱟ ᱨᱮ ᱜᱩᱨᱩ ᱱᱤᱨᱟᱹᱭ ᱫᱩᱲᱩᱵ ᱟᱠᱟᱱ, ᱫᱮ ᱜᱚ ᱱᱮ ᱜᱚ ᱡᱚᱦᱟᱨ ᱱᱟᱛᱟᱝ ᱢᱮ᱾" ᱵᱩᱡᱷᱟᱹᱣ ᱫᱟᱢ ᱥᱮ ᱵᱟᱝ? ᱢᱟᱱᱮ ᱮᱱᱮᱡ ᱠᱟᱱᱟ ᱢᱟᱛᱚ, ᱩᱱᱤ ᱫᱩᱣᱟᱹᱨ ᱫᱩᱲᱩᱵ, ᱩᱱᱤ ᱫᱚ ᱫᱩᱣᱟᱹᱨ ᱛᱮ ᱱᱚᱰᱮ ᱢᱟᱨᱟᱝ ᱵᱟᱵᱚ ᱮᱱᱮᱡ ᱠᱷᱟᱱ ᱩᱱᱠᱩ ᱠᱚ ᱫᱩᱲᱩᱵ ᱠᱚᱜᱼᱟ ᱥᱮ? ᱟᱫᱚ ᱡᱚᱦᱟᱨ ᱫᱚ ᱡᱚᱦᱟᱨ ᱦᱚᱴᱚ ᱟᱠᱚᱣᱟ ᱠᱚ᱾ ᱢᱩᱪᱟᱹᱫ᱾ ᱯᱟᱨᱮᱣᱟ ᱡᱟ ᱯᱟᱨᱮᱣᱟ ᱯᱳᱞᱮ ᱠᱟᱱᱟ, ᱯᱟᱨᱮᱣᱟ ᱯᱳᱞᱮ ᱠᱟᱱᱟ ᱯᱳᱥᱮᱞ ᱯᱟᱨᱮᱣᱟ᱾ ᱦᱟᱭ ᱦᱟᱭ ᱯᱳᱞᱮ ᱠᱟᱱᱟ ᱯᱟᱨᱮᱣᱟ, ᱯᱳᱞᱮ ᱠᱟᱱᱟ ᱯᱳᱥᱮᱞ ᱯᱟᱨᱮᱣᱟ᱾ ᱟᱫᱚ ᱩᱱᱠᱩ ᱫᱚ ᱪᱤᱛᱤ ᱛᱮᱢ ᱟᱹᱥᱩᱞᱮᱭᱟ, ᱪᱤᱛᱤ ᱛᱮᱠᱚ ᱟᱹᱥᱩᱞ ᱠᱚᱣᱟ᱾ ᱪᱤᱛᱤ ᱛᱮᱢ ᱟᱹᱥᱩᱞ ᱠᱚᱣᱟ ᱯᱳᱞᱮ ᱠᱟᱱᱟ ᱯᱟᱨᱮᱣᱟ, ᱪᱤᱛᱤ ᱛᱮᱢ ᱟᱹᱥᱩᱞ ᱠᱚᱣᱟ ᱯᱳᱞᱮ ᱠᱟᱱᱟ ᱯᱟᱨᱮᱣᱟ, ᱯᱳᱞᱮ ᱠᱟᱱᱟ ᱯᱳᱥᱮᱞ ᱯᱟᱨᱮᱣᱟ᱾ ᱟᱫᱚ ᱠᱚ ᱦᱚᱲᱮ ᱛᱮᱞᱟᱝ ᱟᱹᱥᱩᱞ ᱠᱚᱣᱟ ᱯᱳᱞᱮ ᱠᱟᱱᱟ ᱯᱟᱨᱮᱣᱟ, ᱦᱚᱲᱮ ᱛᱮᱞᱟᱝ ᱟᱹᱥᱩᱞ ᱠᱚᱣᱟ ᱯᱳᱦ ᱞᱮᱠᱟᱱ ᱯᱟᱨᱮᱣᱟ, ᱯᱳᱦ ᱞᱮᱠᱟᱱ ᱯᱚᱥᱮᱞ ᱯᱟᱨᱮᱣᱟ᱾ ᱪᱟᱣᱞᱮᱢ ᱢᱮᱱ ᱫᱟᱲᱮᱭᱟᱜᱼᱟ, ᱠᱷᱚᱫᱮᱢ ᱢᱮᱱ ᱫᱟᱲᱮᱭᱟᱜᱼᱟ, ᱜᱩᱸᱫᱽᱞᱤᱢ ᱢᱮᱱ ᱫᱟᱲᱮᱭᱟᱜᱼᱟ, ᱡᱟ ᱡᱚᱢᱟᱜ ᱚᱱᱟᱢ ᱢᱮᱱ ᱫᱟᱲᱮᱭᱟᱜᱼᱟ, ᱚᱱᱟᱛᱮᱢ ᱟᱹᱥᱩᱞ ᱠᱚᱣᱟ᱾ ᱚ, ᱢᱟᱱᱮ ᱚᱱᱠᱟᱢ ᱤᱭᱟᱹ ᱤᱫᱤᱭᱟ᱾ ᱦᱮᱸ, ᱚᱱᱠᱟ ᱠᱚ ᱥᱮᱨᱮᱧ ᱠᱟᱫᱟ᱾ ᱢᱟᱱᱮ ᱟᱫᱚ ᱦᱟᱹᱱᱠᱩᱴᱟᱜ ᱠᱚ ᱨᱚᱲ ᱠᱮᱫ ᱜᱮ ᱤᱭᱟᱹ ᱣᱟᱞᱟ, ᱢᱟᱱᱮ ᱠᱚᱫᱮ ᱛᱮ᱾ ᱱᱟᱹᱠᱩᱴᱟᱜ ᱫᱚ ᱠᱚᱫᱮ ᱛᱮ, ᱦᱮᱸ, ᱚᱱᱠᱟ ᱠᱟᱱᱟ᱾ ᱦᱟᱱᱮ ᱫᱚᱠᱚ ᱞᱟᱹᱭᱟ, "ᱪᱤᱛᱤ ᱛᱮᱢ ᱟᱹᱥᱩᱞᱮᱭᱟ", ᱟᱢ ᱫᱚ ᱠᱚᱫᱮᱢ ᱨᱚᱲ ᱠᱮᱫᱟ᱾ ᱟᱨ ᱠᱚ ᱞᱟᱹᱭᱟ, "ᱪᱤᱛᱤ ᱛᱮᱢ ᱟᱹᱥᱩᱞᱮᱭᱟ", ᱟᱢ ᱫᱚ ᱜᱩᱸᱫᱽᱞᱤᱢ ᱨᱚᱲ ᱠᱮᱫᱟ᱾ ᱚᱱᱠᱟ ᱟᱢ ᱫᱚ ᱢᱤᱫ ᱦᱚᱲ ᱵᱚᱫᱚᱞ ᱦᱩᱭᱩᱜ ᱛᱟᱢᱟ᱾ ᱚᱱᱠᱟ᱾ ᱱᱚᱣᱟ ᱫᱚ ᱛᱤᱱ ᱜᱷᱟᱹᱲᱤᱡ ᱠᱚ ᱥᱮᱨᱮᱧᱟ? ᱱᱚᱣᱟ ᱫᱚ ᱮᱱᱮᱡ ᱜᱷᱟᱹᱲᱤᱡ, ᱮᱱᱮᱡ ᱜᱷᱟᱹᱲᱤᱡ ᱨᱮᱭᱟᱜ ᱠᱟᱱᱟ᱾ ᱚᱱᱟ ᱫᱚ ᱚᱠᱚᱭ ᱢᱚᱛᱞᱚᱵ ᱵᱟᱹᱱᱩᱜᱼᱟ᱾ ᱢᱚᱛᱞᱚᱵ ᱫᱚ ᱵᱟᱹᱱᱩᱜᱼᱟ, ᱡᱟᱦᱟᱸᱴᱟᱜ ᱜᱮᱢ ᱥᱮᱨᱮᱧᱟ᱾ ᱦᱮᱸ, ᱦᱮᱸ, ᱦᱮᱸ᱾ ᱯᱟᱨᱮᱣᱟ ᱡᱟ ᱯᱟᱨᱮᱣᱟ ᱯᱳᱦ ᱞᱮᱠᱟᱱ ᱯᱟᱨᱮ, ᱯᱳᱦ ᱞᱮᱠᱟᱱ ᱯᱚᱥᱮᱞ ᱯᱟᱨᱮᱣᱟ, ᱦᱟᱭ ᱦᱟᱭ, ᱯᱳᱦ ᱞᱮᱠᱟᱱ ᱯᱟᱨᱮᱣᱟ, ᱯᱳᱦ ᱞᱮᱠᱟᱱ ᱯᱚᱥᱮᱞ ᱯᱟᱨᱮ᱾ ᱱᱚᱜᱼᱚ ᱱᱚᱝᱠᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱛᱚ ᱟᱹᱰᱤ ᱵᱮᱥ ᱵᱮᱥ ᱮ ᱥᱮᱨᱮᱧ ᱠᱮᱫᱟ ᱡᱟᱦᱟᱸ ᱫᱟᱸᱥᱟᱭ ᱨᱮᱱᱟᱜ᱾ ᱛᱚ ᱟᱥᱚᱜ ᱟᱹᱧ ᱡᱮ ᱱᱚᱣᱟ ᱠᱚ ᱥᱮᱨᱮᱧ ᱯᱮ ᱪᱮᱫ ᱛᱟᱵᱚᱱᱟ ᱟᱨ ᱟᱯᱮ ᱦᱚᱸ ᱟᱯᱮ ᱟᱹᱛᱩ ᱠᱚᱨᱮ ᱯᱮ ᱥᱮᱨᱮᱧ ᱛᱟᱵᱚᱱᱟ᱾ ᱛᱚ ᱟᱨᱦᱚᱸ ᱢᱩᱪᱟᱹᱫ ᱨᱮ ᱢᱟᱥᱮ ᱫᱟᱫᱟ, ᱢᱤᱫ ᱵᱟᱨ ᱠᱟᱛᱷᱟ ᱞᱟᱹᱭ ᱢᱮ ᱡᱮ ᱱᱚᱣᱟ ᱠᱚ ᱡᱮᱢᱚᱱ ᱱᱤᱛᱚᱜ ᱵᱟᱠᱚ ᱥᱮᱬᱟᱭᱮᱫ ᱛᱟᱵᱚᱱᱟ, ᱛᱚ ᱪᱮᱫ ᱯᱚᱨᱤᱱᱟᱢ ᱦᱩᱭ ᱫᱟᱲᱮᱭᱟᱜᱼᱟ ᱱᱚᱣᱟ ᱨᱮ ᱡᱩᱫᱤ ᱵᱟᱵᱚᱱ ᱪᱮᱫ ᱠᱷᱟᱡ ᱫᱚ? ᱟᱹᱰᱤ ᱢᱩᱥᱠᱤᱞ ᱜᱮᱭᱟ᱾ ᱱᱤᱛᱚᱜ ᱵᱚᱱ ᱧᱮᱞ ᱮᱫᱟ, ᱦᱚᱞᱟ ᱢᱟᱦᱫᱮᱨᱟᱜ ᱠᱷᱚᱵᱚᱨᱮᱢ ᱵᱟᱰᱟᱭ ᱜᱮᱭᱟ, ᱠᱩᱲᱢᱤ ᱠᱚ ᱩᱱᱠᱩ ᱟᱵᱚᱣᱟᱜ ᱮᱥᱴᱤ ᱥᱩᱪᱤ ᱨᱮᱠᱚ ᱥᱟᱢᱤᱞᱚᱜ ᱠᱟᱱᱟ᱾ ᱡᱚᱞᱦᱟ ᱠᱚ ᱮᱥᱴᱤ ᱠᱚ ᱥᱟᱢᱤᱞᱚᱜ ᱠᱟᱱᱟ᱾ ᱟᱭᱢᱟ ᱟᱭᱢᱟ ᱦᱚᱲ ᱠᱚ ᱮᱥᱴᱤ ᱥᱩᱪᱤ ᱠᱚ ᱥᱟᱢᱤᱞᱚᱜ ᱠᱟᱱᱟ᱾ ᱥᱮᱫᱟᱭ ᱢᱟ ᱟᱵᱚ ᱢᱟ ᱵᱚᱞᱮ ᱵᱟᱹᱲᱤᱡ ᱠᱚ ᱫᱤᱥᱟᱹᱭᱮᱫ ᱵᱚᱱ ᱛᱟᱦᱮᱱ᱾ ᱦᱮᱸ, ᱱᱤᱛᱚᱜ ᱫᱚ ᱩᱱᱠᱩ ᱦᱚᱲ ᱜᱮᱠᱚ ᱢᱮᱱᱫᱟ, "ᱵᱟᱝ, ᱟᱞᱮ ᱦᱚᱸ ᱮᱥᱴᱤ ᱠᱟᱱᱟᱞᱮ᱾" ᱚᱱᱟ ᱪᱮᱫ ᱞᱟᱹᱜᱤᱫ? ᱱᱚᱠᱨᱤ ᱪᱟᱹᱠᱨᱤ ᱞᱟᱹᱜᱤᱫ, ᱮᱢᱮᱞᱮ, ᱮᱢᱯᱤ, ᱢᱩᱠᱷᱤᱭᱟᱹ, ᱚᱱᱟ ᱠᱚ ᱡᱤᱛᱟᱹᱜ ᱞᱟᱹᱜᱤᱫ, ᱚᱱᱟ ᱠᱚ ᱦᱟᱛᱟᱣ ᱞᱟᱹᱜᱤᱫ ᱩᱱᱠᱩ ᱠᱚ ᱟᱵᱚ ᱡᱟᱹᱛᱤ ᱨᱮ ᱦᱤᱡᱩᱜ ᱥᱟᱱᱟᱭᱮᱫ ᱠᱚᱣᱟ᱾ ᱞᱮᱠᱤᱱ ᱩᱱᱠᱩ ᱫᱚ ᱵᱟᱝ ᱠᱚ ᱵᱮᱱᱟᱣ ᱫᱟᱲᱮᱭᱟᱜᱼᱟ ᱟᱨ ᱱᱩᱠᱩ ᱫᱚ ᱛᱤᱥ ᱦᱚᱸ ᱵᱟᱠᱚ ᱦᱩᱭ ᱫᱟᱲᱮᱭᱟᱜᱼᱟ ᱱᱚᱣᱟ ᱨᱮᱫᱚ᱾ ᱥᱮ ᱞᱮᱠᱟᱧ ᱢᱮᱱ ᱠᱮᱭᱟ, ᱟᱫᱚ ᱟᱵᱚᱣᱟᱜ ᱟᱹᱨᱤᱪᱟᱹᱞᱤ ᱟᱵᱚ ᱦᱚᱸᱵᱚᱱ ᱦᱤᱲᱤᱧ ᱪᱟᱵᱟᱭᱟ, ᱛᱚ ᱟᱵᱚ ᱚᱠᱟ ᱨᱮᱵᱚᱱ ᱛᱟᱦᱮᱱᱟ? ᱠᱟᱱ ᱜᱮᱭᱟ᱾ ᱟᱵᱚ ᱵᱟᱵᱚᱱ ᱛᱟᱦᱮᱸ ᱫᱟᱲᱮᱭᱟᱜᱼᱟ, ᱵᱟᱵᱚᱱ ᱛᱟᱦᱮᱱᱟ᱾ ᱟᱵᱚ ᱫᱚ ᱥᱟᱯᱟᱵ ᱵᱟᱝ ᱛᱟᱦᱮᱱ ᱛᱟᱢᱟ, ᱟᱹᱨᱤᱪᱟᱹᱞᱤ ᱵᱟᱝ ᱛᱟᱦᱮᱱ ᱛᱟᱢᱟ, ᱫᱚᱝ, ᱞᱟᱜᱽᱬᱮ, ᱥᱚᱦᱨᱟᱭ, ᱨᱤᱸᱡᱟᱹ, ᱢᱟᱛᱚᱨ ᱵᱟᱢ ᱵᱟᱰᱟᱭᱟ, ᱟᱫᱚ ᱚᱠᱟ ᱞᱮᱠᱟᱛᱮᱢ ᱪᱮᱫ ᱠᱟᱜᱼᱟ? ᱚᱞᱚᱜ ᱯᱟᱲᱦᱟᱜ ᱦᱚᱲ ᱦᱚᱸ ᱩᱱᱠᱩ ᱚᱞᱚᱜ ᱯᱟᱲᱦᱟᱜ ᱨᱮ ᱥᱮᱬᱟ ᱢᱮᱱᱟᱜ ᱠᱚ, ᱩᱱᱠᱩ ᱢᱟ ᱚᱱᱛᱮ ᱰᱷᱮᱨ ᱠᱚ ᱥᱮᱬᱟ ᱟᱠᱟᱫ᱾ ᱛᱮᱦᱮᱧ ᱫᱚ ᱟᱵᱚᱣᱟᱜ ᱱᱚᱣᱟ ᱰᱟᱦᱟᱨ ᱟᱹᱰᱤ ᱢᱩᱥᱠᱤᱞ ᱜᱤᱧ ᱟᱹᱭᱠᱟᱹᱣ ᱮᱫᱟ ᱤᱧ ᱦᱚᱲ ᱦᱚᱯᱚᱱ ᱨᱮ᱾ ᱪᱤᱠᱟᱹ ᱞᱮᱠᱟ ᱛᱮᱵᱚᱱ ᱪᱮᱫᱟ ᱟᱨ ᱪᱤᱠᱟᱹ ᱞᱮᱠᱟ ᱛᱮᱵᱚᱱ ᱪᱮᱫ ᱦᱚᱪᱚ ᱠᱚᱣᱟ, ᱡᱮ ᱵᱟᱹᱲᱤᱡ ᱥᱮᱫ ᱠᱚ ᱪᱟᱞᱟᱜ ᱠᱟᱱᱟ, ᱢᱚᱡᱽ ᱰᱟᱦᱟᱨ ᱥᱮᱫ ᱵᱟᱠᱚ ᱪᱟᱞᱟᱜ ᱠᱟᱱᱟ᱾ ᱟᱨ ᱱᱚᱣᱟ ᱫᱚ ᱢᱚᱡᱽ ᱫᱚ ᱵᱟᱠᱚ ᱢᱮᱛᱟᱜ ᱠᱟᱱᱟ, ᱵᱟᱹᱲᱤᱡ ᱠᱚ ᱢᱮᱛᱟᱜ ᱠᱟᱱᱟ ᱱᱚᱣᱟ ᱠᱚ ᱥᱮᱨᱮᱧ ᱫᱚ᱾ ᱡᱟᱦᱟᱸᱭ ᱵᱟᱠᱚ ᱟᱸᱡᱚᱢ ᱵᱟᱲᱟ ᱟᱠᱟᱫ ᱠᱷᱟᱡ, ᱩᱱᱠᱩ ᱠᱚ ᱢᱟᱠᱚ ᱢᱮᱱᱟ, "ᱱᱚᱣᱟ ᱫᱚ ᱪᱮᱫ, ᱱᱚᱣᱟ ᱪᱮᱫ ᱥᱮᱨᱮᱧ ᱠᱟᱱᱟ?" ᱨᱩᱣᱟᱭ ᱠᱷᱟᱡ ᱢᱟᱱᱮ ᱵᱟᱭ ᱛᱟᱦᱮᱱᱟ, ᱢᱟᱱᱮ ᱵᱟᱹᱧ ᱛᱟᱦᱮᱱᱟ ᱤᱧ ᱫᱚ ᱱᱚᱰᱮ ᱫᱚ᱾ ᱟᱫᱚ ᱚᱱᱟᱛᱮ ᱟᱵᱚᱣᱟᱜ ᱟᱹᱨᱤᱪᱟᱹᱞᱤ ᱟᱹᱰᱤ ᱟᱸᱴ ᱡᱤᱱᱤᱥ ᱠᱟᱱᱟ, ᱥᱟᱯᱷᱟ ᱡᱤᱱᱤᱥ ᱠᱟᱱᱟ, ᱠᱚ ᱪᱮᱫ ᱫᱚᱦᱚ ᱟᱹᱰᱤ ᱞᱟᱹᱠᱛᱤ ᱠᱟᱱᱟ᱾ ᱟᱨ ᱵᱟᱵᱚᱱ ᱵᱟᱲᱟᱭ ᱛᱮ ᱛᱮᱦᱮᱧ ᱟᱵᱚᱣᱟᱜ ᱟᱹᱨᱤᱪᱟᱹᱞᱤ ᱪᱟᱵᱟ ᱞᱮᱱᱠᱷᱟᱱ ᱟᱹᱰᱤ ᱢᱩᱥᱠᱤᱞ ᱵᱚᱱᱟ ᱠᱚ ᱫᱤᱠᱩ ᱠᱚ᱾ ᱱᱤᱛᱚᱜ ᱥᱤᱪᱪᱷᱤᱛ ᱠᱟᱱ ᱛᱮᱵᱚᱱ ᱩᱱᱠᱩ ᱛᱮᱠᱚ ᱵᱚᱛᱚᱨ ᱵᱚᱱ ᱠᱟᱱᱟ᱾ ᱟᱨᱦᱚᱸ ᱡᱩᱫᱤ ᱚᱱᱠᱟ ᱞᱮᱞᱦᱟ ᱢᱚᱞᱦᱟ ᱵᱚᱱ ᱛᱟᱦᱮᱸ ᱞᱮᱱᱠᱷᱟᱱ ᱫᱚ ᱠᱷᱟᱛᱚᱢ ᱪᱟᱵᱟᱜ ᱟᱵᱚᱱ ᱟᱵᱚ᱾ ᱟᱪᱪᱷᱟ ᱫᱟ, ᱢᱟᱱᱮ ᱱᱚᱣᱟ ᱫᱟᱸᱥᱟᱭ ᱥᱮᱨᱮᱧ ᱨᱮᱜᱮ ᱤᱧ ᱵᱟᱵᱟᱭ ᱞᱟᱹᱭᱮᱫ ᱛᱟᱦᱮᱱᱟ, ᱱᱚᱣᱟ ᱨᱮᱠᱚ ᱨᱩᱢᱩᱜ ᱛᱟᱦᱮᱱᱟ ᱠᱚ᱾ ᱟᱫᱚ ᱩᱱᱤᱭ ᱞᱟᱹᱭᱮᱫ ᱛᱟᱦᱮᱱᱟ ᱡᱮ, ᱟᱨ ᱟᱹᱛᱩ ᱦᱚᱲ ᱦᱚᱸᱠᱚ ᱞᱟᱹᱭᱮᱫ ᱛᱟᱦᱮᱱᱟ, ᱩᱱᱤ ᱫᱚ ᱠᱟᱹᱢᱤ ᱠᱟᱱ ᱛᱟᱦᱮᱱᱟ, ᱚᱱᱟ ᱫᱷᱟᱱᱵᱟᱫᱽ ᱠᱚᱞᱮᱡᱽ ᱨᱮ ᱠᱟᱹᱢᱤ ᱠᱟᱱ ᱛᱟᱦᱮᱱᱟ᱾ ᱟᱫᱚ ᱡᱚᱠᱷᱚᱱᱮ ᱦᱤᱡᱩᱜ ᱠᱟᱱ ᱛᱟᱦᱮᱱᱟ ᱵᱟᱵᱟ, ᱟᱫᱚ ᱠᱚ ᱞᱟᱹᱭᱟ ᱮᱠᱫᱚᱢ ᱵᱟᱨᱟᱠᱟᱨ ᱤᱭᱟᱹ ᱢᱮᱱᱟᱜᱼᱟ ᱥᱮ, ᱜᱟᱰᱟ ᱢᱮᱱᱟᱜᱼᱟ ᱟᱞᱮ ᱴᱷᱮᱡ ᱫᱚ, ᱵᱟᱨᱟᱠᱟᱨ ᱱᱟᱫᱤ᱾ ᱛᱚ ᱚᱱᱟ ᱵᱟᱨᱟᱠᱟᱨ ᱨᱮ ᱦᱤᱡᱩᱜ ᱠᱟᱱ ᱛᱟᱦᱮᱱᱟ ᱟᱨ ᱱᱚᱛᱮ ᱥᱟᱰᱮ ᱟᱸᱡᱚᱢᱮᱫ ᱛᱟᱦᱮᱱᱟ, ᱛᱩᱢᱫᱟᱜ ᱴᱟᱢᱟᱠ ᱨᱩ ᱥᱟᱰᱮ, ᱚᱱᱟ ᱫᱟᱸᱥᱟᱭ ᱨᱮᱱᱟᱜ᱾ ᱛᱚ ᱞᱟᱹᱭᱟ ᱠᱚ ᱚᱱᱛᱮ ᱠᱷᱚᱡ ᱜᱮ ᱨᱩᱢ ᱦᱤᱡᱩᱜ ᱠᱟᱱ ᱛᱟᱦᱮᱸᱫ᱾ ᱢᱟᱨᱮ ᱦᱚᱲ ᱠᱟᱱᱟᱭ ᱥᱮ? ᱦᱮᱸ, ᱢᱟᱨᱮ ᱦᱚᱲ ᱛᱟᱦᱮᱸ ᱠᱟᱱᱟ᱾ ᱦᱮᱸ᱾ ᱱᱮᱛᱟᱨ ᱠᱚᱲᱟ ᱫᱚᱠᱚ ᱨᱩᱢᱩᱜᱼᱟ? ᱵᱟᱠᱚ ᱨᱩᱢᱩᱜᱼᱟ, ᱵᱟᱠᱚ ᱨᱩᱢᱩᱜᱼᱟ᱾ ᱚᱱᱟ ᱨᱩ ᱴᱷᱮᱱ ᱵᱟᱠᱚ ᱪᱟᱞᱟᱜᱼᱟ? ᱵᱟᱠᱚ ᱪᱟᱞᱟᱜᱼᱟ᱾ ᱛᱚᱵᱮ ᱩᱱᱤ ᱢᱟᱨᱮ ᱦᱚᱲ ᱛᱟᱦᱮᱸ ᱠᱟᱱᱛᱮ ᱚᱱᱟᱛᱮ ᱩᱱᱤ ᱨᱩᱢᱩᱜ ᱠᱟᱱ ᱛᱟᱦᱮᱱᱟ, ᱠᱩᱥᱤ ᱨᱟᱹᱥᱠᱟᱹ ᱛᱮ ᱨᱩᱢᱩᱜ ᱠᱟᱱ ᱛᱟᱦᱮᱱᱟ᱾ ᱟᱵᱚ ᱫᱚ ᱱᱚᱣᱟ ᱫᱚ ᱟᱹᱣᱲᱤ ᱥᱮᱨᱮᱧ ᱫᱚ ᱵᱟᱝ ᱠᱟᱱᱟ, ᱵᱚᱸᱜᱟ ᱥᱮᱨᱮᱧ ᱠᱟᱱᱟ᱾ ᱚᱱᱟ ᱠᱚᱨᱮᱱᱟᱜ ᱥᱮᱨᱮᱧ ᱫᱚ ᱵᱟᱹᱧ ᱥᱮᱨᱮᱧ ᱞᱮᱫᱟ᱾ ᱦᱮᱸ, ᱦᱮᱸ᱾ ᱵᱚᱞᱮ ᱟᱹᱰᱤ ᱢᱚᱡᱽ ᱢᱚᱡᱽ ᱥᱮᱨᱮᱧ ᱢᱮᱱᱟᱜᱼᱟ, ᱟᱹᱰᱤ ᱢᱚᱡᱽ᱾ ᱵᱚᱞᱮ ᱱᱚᱝᱠᱟ ᱟᱵᱚᱣᱟᱜ ᱜᱟᱶᱛᱟ ᱨᱮ ᱱᱚᱝᱠᱟ ᱱᱚᱝᱠᱟ ᱦᱚᱲ ᱢᱮᱱᱟᱜ ᱠᱚ, ᱥᱮᱫᱟᱭ ᱦᱚᱲ ᱠᱚ ᱛᱟᱦᱮᱸ ᱠᱟᱱᱟ ᱮᱱᱛᱮ᱾ ᱩᱱᱟᱹᱜ ᱢᱚᱡᱽ ᱠᱚ ᱥᱮᱨᱮᱧᱮᱫ ᱛᱟᱦᱮᱱᱟ, ᱞᱟᱹᱭ ᱵᱟᱝ ᱜᱟᱱᱚᱜᱼᱟ᱾ ᱦᱮᱸ, ᱡᱮ ᱢᱟᱱᱮ ᱟᱨ ᱢᱤᱫᱴᱮᱡ ᱡᱮᱥᱮ ᱚᱱᱟ ᱠᱚᱫᱚ ᱦᱟᱸᱜ ᱵᱟᱵᱚᱱ ᱥᱮᱨᱮᱧ ᱞᱮᱫᱟ, ᱡᱟᱦᱟᱸ ᱨᱟᱪᱟ ᱨᱮ ᱡᱟᱦᱟᱸ ᱵᱚᱸᱜᱟ ᱦᱟᱸᱜ ᱠᱚ ᱰᱟᱠᱟᱣ ᱠᱚᱣᱟ᱾ ᱵᱟᱵᱚᱱ ᱥᱮᱨᱮᱧ ᱞᱮᱫᱟ ᱚᱱᱟ ᱠᱚᱫᱚ᱾ ᱟᱪᱪᱷᱟ, ᱟᱪᱪᱷᱟ᱾ ᱵᱟᱵᱚᱱ ᱰᱟᱠᱟᱣ, ᱵᱚᱸᱜᱟ ᱥᱮᱨᱮᱧ ᱵᱚᱱ ᱥᱮᱨᱮᱧ ᱠᱟᱜᱼᱟ᱾ ᱵᱟᱵᱚᱱ, ᱟᱨ ᱚᱱᱟ ᱫᱚ ᱯᱟᱥᱮᱡ ᱥᱮᱨᱮᱧ ᱵᱟᱵᱚᱱ ᱥᱮᱨᱮᱧ ᱫᱟᱲᱮᱭᱟᱜᱼᱟ ᱤᱱᱠᱟ ᱨᱮ᱾ ᱵᱟᱵᱚᱱ ᱥᱮᱨᱮᱧ ᱫᱟᱲᱮᱭᱟᱜᱼᱟ ᱚᱱᱟ ᱫᱚ᱾ ᱡᱟᱦᱟᱸ ᱜᱩᱨᱩ ᱚᱲᱟᱜ ᱨᱮ, ᱜᱩᱨᱩ ᱚᱲᱟᱜ ᱨᱮᱠᱚ ᱪᱟᱞᱟᱜᱼᱟ ᱥᱮ, ᱚᱱᱟ ᱚᱲᱟᱜ ᱨᱮ ᱜᱩᱨᱤᱡ ᱠᱚ ᱮᱢᱟᱜᱼᱟ, ᱚᱸᱰᱮ ᱠᱚ ᱜᱩᱨᱤᱡᱟᱠᱚ, ᱫᱷᱩᱯ ᱠᱚ ᱡᱮᱨᱮᱫᱟ, ᱤᱥᱠᱮ ᱵᱟᱫ ᱚᱸᱰᱮ ᱠᱚ ᱥᱮᱨᱮᱧᱟ᱾ ᱚᱱᱠᱟ ᱠᱟᱱᱟ᱾ ᱟᱫᱚ ᱚᱱᱟ ᱫᱚ ᱮᱱᱛᱮᱫ ᱵᱟᱝ ᱥᱮᱨᱮᱧ ᱫᱚ ᱵᱟᱝ ᱡᱩᱛᱩᱜᱼᱟ ᱥᱮ, ᱚᱱᱟ ᱫᱚ ᱵᱟᱹᱧ ᱥᱮᱨᱮᱧ ᱫᱟ ᱚᱱᱟ ᱫᱚ᱾ ᱟᱪᱪᱷᱟ, ᱢᱤᱫᱴᱮᱱ ᱟᱨᱦᱚᱸ ᱠᱩᱠᱞᱤᱧ ᱫᱤᱥᱟᱹ ᱠᱮᱫᱟ, ᱡᱮ ᱞᱟᱹᱭᱮᱫ ᱛᱟᱦᱮᱱᱟᱠᱚ ᱡᱮ ᱥᱮᱫᱟᱭ ᱫᱚ ᱡᱟᱦᱟᱸ ᱵᱚᱸᱜᱟ ᱠᱚ ᱰᱟᱠᱟᱣᱮᱫ ᱠᱚ ᱛᱟᱦᱮᱸᱫ, ᱛᱚ ᱩᱱ ᱜᱷᱟᱹᱲᱤᱡ ᱫᱚ ᱵᱚᱞᱮ ᱠᱚᱦᱰᱟ ᱵᱚᱸᱜᱟ ᱦᱚᱸᱠᱚ ᱰᱟᱠᱟᱣᱮᱫ ᱠᱚ ᱛᱟᱦᱮᱸᱫ ᱩᱱ ᱡᱚᱠᱷᱟᱡ, ᱠᱚᱦᱰᱟ ᱵᱚᱸᱜᱟ, ᱪᱤᱞᱤ ᱵᱚᱸᱜᱟ, ᱛᱚ ᱥᱟᱹᱨᱤ ᱥᱮ ᱮᱲᱮ ᱚᱱᱟ ᱠᱚ ᱞᱟᱹᱭᱟ ᱡᱮ ᱮᱠᱫᱚᱢ ᱩᱱᱠᱩ ᱡᱟᱦᱟᱸᱭ ᱵᱚᱸᱜᱟ ᱠᱚ ᱛᱩᱫᱩᱜ ᱠᱟᱱ ᱛᱟᱦᱮᱱᱟ, ᱡᱮ ᱦᱚᱲ ᱜᱮ ᱡᱟᱦᱟᱸᱭ ᱠᱚ ᱵᱚᱸᱜᱟᱜ ᱠᱟᱱ ᱛᱟᱦᱮᱸᱫ, ᱩᱱᱠᱩ ᱥᱟᱹᱲᱤᱢ ᱪᱮᱛᱟᱱ ᱠᱚ ᱫᱚᱱ ᱨᱟᱠᱟᱵ ᱠᱟᱱ ᱛᱟᱦᱮᱸᱫ᱾ ᱦᱮᱸ, ᱚᱱᱟ ᱫᱚ ᱥᱟᱹᱨᱤ ᱫᱚ ᱥᱟᱹᱨᱤᱭᱟᱜ ᱠᱟᱱ ᱜᱮᱭᱟ᱾ ᱟᱪᱪᱷᱟ᱾ ᱫᱚᱱ ᱫᱮᱡᱚᱜ ᱠᱚ ᱛᱟᱦᱮᱱ ᱜᱮᱭᱟ ᱠᱚ, ᱞᱮᱠᱤᱱ ᱚᱱᱛᱮ ᱨᱟᱹᱥᱠᱟᱹ ᱛᱮ᱾ ᱟᱪᱪᱷᱟ, ᱨᱟᱹᱥᱠᱟᱹ ᱛᱮ᱾ ᱨᱟᱹᱥᱠᱟᱹ ᱛᱮ, ᱨᱟᱹᱥᱠᱟᱹ ᱛᱮ ᱩᱱᱟᱹᱜ ᱜᱮ ᱫᱟᱲᱮ ᱵᱚᱞᱮ ᱫᱟᱲᱮ ᱟᱹᱭᱠᱟᱹᱣᱮᱫ ᱛᱟᱦᱮᱱ, ᱨᱟᱹᱥᱠᱟᱹ ᱛᱮ᱾ ᱟᱪᱪᱷᱟ, ᱟᱪᱪᱷᱟ᱾ ᱵᱩᱡᱷᱟᱹᱣ? ᱚᱱᱟ ᱫᱚᱠᱚ ᱩᱱᱠᱩ ᱫᱚᱠᱚ ᱢᱮᱛᱟ ᱠᱚᱣᱟ ᱠᱚᱦᱚᱸᱰᱟ ᱵᱚᱸᱜᱟ᱾ ᱠᱚᱦᱚᱸᱰᱟ ᱵᱚᱸᱜᱟ ᱵᱟᱝ? ᱦᱮᱸ᱾ ᱚᱱᱠᱟᱜᱮ ᱜᱩᱲᱜᱩ ᱵᱚᱸᱜᱟ ᱪᱤᱞᱤ ᱠᱚ ᱜᱩᱲᱜᱩ ᱵᱚᱸᱜᱟ, ᱜᱩᱲᱜᱩ ᱵᱚᱸᱜᱟ ᱫᱚ ᱜᱩᱲᱜᱩ ᱨᱮ ᱚᱱᱟ ᱪᱚᱴ ᱟᱹᱪᱩᱨᱟ, ᱵᱮᱨᱵᱮᱨᱟ ᱟᱹᱪᱩᱨᱟ, ᱚᱱᱟ ᱜᱮ ᱟᱫᱚ ᱟᱪᱪᱷᱟ, ᱟᱪᱪᱷᱟ᱾ ᱨᱟᱹᱥᱠᱟᱹ᱾ ᱚᱱᱟ ᱨᱮᱜᱮ ᱩᱱᱤ ᱵᱚᱸᱜᱟᱭ ᱫᱮᱡ ᱮᱭᱟ, ᱟᱫᱚ ᱚᱸᱰᱮᱭ ᱨᱩᱢᱩᱜᱼᱟ᱾ ᱛᱚ ᱨᱟᱹᱥᱠᱟᱹ ᱜᱮ ᱢᱟᱱᱮ ᱩᱱᱟᱹᱜ ᱛᱟᱦᱮᱸ ᱠᱟᱱᱟ ᱡᱮ ᱩᱱᱤᱭᱟᱜ ᱦᱚᱲᱢᱚ ᱨᱮ ᱵᱚᱞᱮ ᱫᱟᱲᱮ ᱡᱚᱜᱟᱣᱮᱫ ᱛᱟᱦᱮᱱᱟ᱾ ᱡᱚᱜᱟᱣᱮᱫ ᱛᱟᱦᱮᱱᱟ, ᱦᱮᱸ᱾ ᱢᱟᱱᱮ ᱫᱚᱱ ᱫᱮᱡᱚᱜ ᱠᱟᱱ ᱛᱟᱦᱮᱸᱫ᱾ ᱱᱤᱛᱚᱜ ᱟᱢ ᱜᱮ ᱧᱮᱞ ᱢᱮ, ᱢᱤᱫᱴᱟᱝ ᱡᱟᱦᱟᱸ ᱨᱮ ᱫᱟᱸᱥᱟᱭ ᱮᱱᱮᱡᱼᱟ ᱥᱮ, ᱠᱷᱟᱹᱪᱱᱤ ᱠᱟᱛᱮ ᱚᱱᱠᱟ, ᱟᱯᱮ ᱨᱮᱱ ᱜᱨᱩᱯ ᱥᱟᱶᱛᱮ, ᱮᱱᱮᱡ ᱟᱢ ᱟᱹᱰᱤ ᱡᱩᱫᱟᱹᱢ ᱟᱹᱭᱠᱟᱹᱣᱟ᱾ ᱦᱟᱱᱟ ᱫᱚ ᱟᱢ ᱫᱚ ᱮᱴᱟᱜ ᱫᱤᱥᱚᱢ ᱨᱮ ᱢᱮᱱᱟᱜ ᱞᱮᱠᱟᱢ ᱵᱩᱡᱷᱟᱹᱣᱟ᱾ ᱩᱱᱟᱹᱜ ᱢᱚᱡᱽ ᱨᱟᱹᱥᱠᱟᱹ, ᱩᱱᱟᱹᱜ ᱢᱚᱡᱽ ᱵᱩᱡᱷᱟᱹᱜᱼᱟ᱾ ᱟᱨ ᱮᱴᱟᱜ ᱦᱚᱲ ᱡᱟ ᱠᱚ ᱵᱟᱠᱚ ᱵᱟᱰᱟᱭᱟ, ᱩᱱᱠᱩ ᱦᱚᱲ ᱫᱚᱠᱚ ᱢᱮᱱᱟ, "ᱦᱟᱹᱨ, ᱪᱮᱫ ᱠᱟᱱᱟ, ᱵᱟᱝ, ᱵᱟᱭ ᱢᱚᱛᱞᱚᱵ ᱵᱟᱹᱱᱩᱜ, ᱵᱟᱠᱚ ᱫᱚᱦᱚᱭᱟ᱾" ᱮᱱᱛᱮ ᱟᱞᱮ ᱦᱟᱹᱵᱤᱡ ᱫᱚ ᱤᱧ ᱫᱚᱧ ᱧᱮᱞ ᱟᱹᱜᱩ ᱟᱠᱟᱫ ᱠᱚᱣᱟ, ᱚᱱᱠᱟ ᱠᱚ ᱮᱱᱮᱡ ᱠᱟᱛᱮ᱾ ᱱᱮᱛᱟᱨ ᱜᱤᱫᱽᱨᱟᱹ ᱢᱟ, ᱤᱧ ᱨᱮᱱ ᱠᱚᱲᱟ ᱜᱤᱫᱽᱨᱟᱹ ᱠᱚ ᱪᱮᱫᱟ, ᱵᱟᱠᱚ ᱪᱮᱫᱟ᱾ ᱵᱟᱠᱚ ᱪᱮᱫᱟ᱾ ᱢᱩᱥᱠᱤᱞ ᱜᱮᱭᱟ, ᱟᱹᱰᱤ ᱢᱩᱥᱠᱤᱞ᱾ ᱛᱚ ᱴᱷᱤᱠ ᱜᱮᱭᱟ, ᱱᱚᱝᱠᱟ ᱟᱸᱡᱚᱢ ᱠᱮᱫᱟ ᱯᱮ ᱫᱟᱫᱟᱣᱟᱜ ᱠᱟᱛᱷᱟ, ᱟᱹᱰᱤ ᱵᱷᱟᱹᱜᱤ ᱠᱟᱛᱷᱟ, ᱟᱹᱰᱤ ᱤᱢᱯᱚᱨᱴᱮᱱᱴ ᱤᱢᱯᱚᱨᱴᱮᱱᱴ ᱠᱟᱛᱷᱟᱭ ᱞᱟᱹᱭ ᱠᱮᱫ ᱛᱟᱵᱚᱱᱟ᱾ ᱛᱚ ᱴᱷᱤᱠ ᱜᱮᱭᱟ, ᱛᱮᱦᱮᱧ ᱫᱚ ᱤᱱᱟᱹᱜ ᱜᱮᱵᱚᱱ ᱜᱟᱞᱢᱟᱨᱟᱣᱟ, ᱟᱨᱦᱚᱸ ᱦᱟᱸᱜ ᱮᱴᱟᱜ ᱵᱷᱤᱰᱤᱭᱳ ᱛᱮ ᱧᱟᱯᱟᱢ ᱦᱩᱭᱩᱜᱼᱟ᱾ ᱛᱚ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾